ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ, ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱥᱟᱹᱜᱩᱱ ᱟᱛᱟᱝ ᱫᱟᱨᱟᱢ᱾ ᱛᱚ ᱵᱮᱥ ᱠᱤᱪᱷᱩ ᱫᱤᱱ ᱢᱟᱲᱟᱝ ᱵᱚᱱ ᱧᱮᱞ ᱞᱮᱜᱼᱟ ᱢᱤᱫᱴᱮᱱ ᱱᱤᱭᱩᱡᱽ, ᱱᱚᱣᱟ ᱥᱟᱶᱛᱟ ᱮᱵᱷᱮᱱ ᱥᱴᱩᱰᱤᱭᱳ ᱠᱷᱚᱱ ᱜᱮ ᱫᱤᱥᱚᱢ ᱦᱚᱲ ᱥᱚᱫᱚᱨᱟᱜ ᱵᱚᱱ ᱛᱟᱦᱮᱸ ᱠᱟᱹᱱᱟᱹᱧ, ᱡᱟᱦᱟᱸ ᱫᱚ ᱱᱩᱠᱤᱱ ᱥᱟᱢᱤ ᱥᱛᱨᱤ, ᱱᱩᱭ ᱦᱟᱸᱜ ᱪᱮᱫ ᱧᱩᱛᱩᱢ ᱛᱟᱢ? ᱢᱚᱦᱮᱥᱣᱚᱨ ᱥᱚᱨᱮᱱ᱾ ᱢᱚᱦᱮᱥᱣᱚᱨ ᱥᱚᱨᱮᱱ ᱟᱨ ᱢᱚᱝᱜᱚᱞᱤ ᱥᱚᱨᱮᱱ, ᱱᱩᱠᱤᱱ ᱫᱚ ᱥᱛᱨᱤ ᱯᱩᱨᱩᱥ ᱠᱟᱱᱟ ᱠᱤᱱ᱾ ᱟᱫᱚ ᱱᱩᱠᱤᱱ ᱜᱮᱠᱤᱱ ᱦᱮᱡ ᱞᱮᱱᱟ ᱱᱚᱣᱟ ᱥᱟᱶᱛᱟ ᱮᱵᱷᱮᱱ ᱥᱴᱩᱰᱤᱭᱳ ᱨᱮ ᱟᱨ ᱟᱹᱠᱤᱱᱟᱜ ᱫᱩᱠ ᱠᱟᱛᱷᱟ ᱠᱤᱱ ᱞᱟᱹᱭ ᱞᱮᱜᱼᱟ ᱡᱮ ᱟᱞᱮ ᱫᱚ ᱟᱹᱰᱤ ᱫᱩᱠ ᱨᱮ ᱢᱮᱱᱟᱜ ᱞᱮᱭᱟ, ᱟᱹᱰᱤ ᱥᱚᱢᱚᱥᱥᱟ ᱨᱮ ᱢᱮᱱᱟᱜ ᱞᱮᱭᱟ, ᱱᱚᱣᱟ ᱟᱞᱮ ᱫᱤᱥᱚᱢ ᱦᱚᱲ ᱵᱟᱲᱟᱭ ᱦᱚᱪᱚ ᱥᱟᱱᱟᱭᱮᱫ ᱞᱮᱭᱟ᱾ ᱱᱚᱣᱟ ᱤᱫᱤ ᱠᱟᱛᱮᱫ ᱠᱤᱱ ᱦᱮᱡ ᱞᱮᱱᱟ᱾ ᱢᱮᱱᱠᱷᱟᱱ ᱛᱮᱦᱮᱧ ᱵᱮᱥ ᱠᱤᱪᱷᱩ ᱫᱤᱱ ᱯᱟᱨᱚᱢᱮᱱ ᱜᱮᱭᱟ᱾ ᱛᱤᱦᱤᱧ ᱡᱩᱞᱟᱭ ᱨᱮᱱᱟᱜ 2 ᱛᱟᱹᱨᱤᱠᱷ ᱠᱟᱱᱟ, 2026᱾ ᱡᱩᱞᱟᱭ ᱨᱮᱱᱟᱜ 2 ᱛᱟᱹᱨᱤᱠᱷ 2026 ᱛᱮᱦᱮᱧ ᱠᱤᱱ ᱦᱮᱡ ᱟᱠᱟᱱᱟ᱾ ᱟᱨ ᱠᱤᱪᱷᱩ ᱫᱤᱱ ᱢᱟᱲᱟᱝ ᱜᱮ ᱵᱷᱤᱰᱤᱭᱳ ᱵᱮᱱᱟᱣ ᱦᱩᱭ ᱞᱮᱱᱟ, ᱡᱟᱹᱱᱤᱡ ᱢᱤᱫ ᱥᱚᱯᱛᱟᱦᱚ ᱦᱚᱸ ᱦᱩᱭᱮᱱ ᱥᱮ ᱟᱹᱣᱨᱤ᱾ ᱡᱟᱭᱦᱳᱠ, ᱛᱮᱦᱮᱧ ᱟᱨᱚ ᱠᱤᱱ ᱦᱮᱡ ᱟᱠᱟᱱᱟ ᱥᱴᱩᱰᱤᱭᱳ ᱨᱮ᱾ ᱟᱫᱚ ᱛᱮᱦᱮᱧ ᱪᱮᱫ ᱠᱟᱛᱷᱟ ᱠᱤᱱ ᱞᱟᱹᱭᱟ, ᱪᱮᱫ ᱵᱟᱹᱠᱤᱱ ᱞᱟᱹᱭᱟ, ᱥᱟᱶᱛᱟ ᱮᱵᱷᱮᱱ ᱢᱟ ᱦᱟᱸᱜ ᱪᱮᱫ ᱦᱚᱸ ᱵᱟᱭ ᱵᱟᱲᱟᱭᱟ ᱪᱮᱫᱟᱜ ᱠᱤᱱ ᱦᱮᱡ ᱟᱠᱟᱱᱟ᱾ ᱛᱚ ᱟᱸᱡᱚᱢᱟᱵᱚᱱ ᱪᱮᱫ ᱞᱟᱹᱞᱟᱹᱭ ᱥᱟᱱᱟᱭᱮᱫ ᱠᱤᱱᱟ᱾ ᱡᱟᱦᱟᱸ ᱫᱩᱠ ᱨᱮᱠᱤᱱ ᱛᱟᱦᱮᱸ ᱠᱟᱱᱟ, ᱡᱟᱦᱟᱸ ᱟᱱᱟᱴ ᱨᱮᱠᱤᱱ ᱛᱟᱦᱮᱸ ᱠᱟᱱᱟ, ᱱᱚᱣᱟ ᱢᱟᱠᱤᱱ ᱞᱟᱹᱭᱟᱫ ᱵᱚᱱ ᱛᱟᱦᱮᱸ ᱠᱟᱱ᱾ ᱟᱨ ᱥᱟᱶᱛᱟ ᱮᱵᱷᱮᱱ ᱦᱚᱸ ᱚᱱᱟ ᱞᱮᱠᱟᱛᱮ ᱟᱹᱠᱤᱱᱟᱜ ᱠᱟᱛᱷᱟ ᱞᱮᱠᱟᱛᱮ ᱟᱸᱡᱚᱢᱟᱫ ᱵᱚᱱ ᱛᱟᱦᱮᱸ ᱠᱟᱱᱟ᱾ ᱢᱮᱱᱠᱷᱟᱱ ᱛᱮᱦᱮᱧ ᱪᱮᱫ ᱮ ᱢᱮᱱᱟ, ᱟᱸᱡᱚᱢ ᱛᱟᱹᱠᱤᱱᱟᱵᱚᱱ᱾ ᱦᱳᱭ ᱛᱚ ᱜᱚᱢᱠᱮ, ᱢᱟ ᱡᱚᱦᱟᱨ, ᱟᱨ ᱧᱩᱛᱩᱢ, ᱟᱢᱟᱜ ᱩᱯᱨᱩᱢ, ᱟᱨ ᱛᱮᱦᱮᱧ ᱪᱮᱫ ᱞᱟᱹᱜᱤᱫ ᱟᱨᱚ ᱱᱚᱰᱮ ᱵᱮᱱ ᱦᱮᱡ ᱮᱱᱟ? ᱛᱚ ᱧᱩᱛᱩᱢ ᱛᱟᱹᱞᱤᱧ ᱫᱚ ᱢᱚᱦᱮᱥᱣᱚᱨ ᱥᱚᱨᱮᱱ᱾ ᱟᱫᱚ ᱱᱚᱰᱮ ᱞᱤᱧ ᱦᱮᱡ ᱠᱟᱱᱟ ᱟᱯᱮ ᱴᱷᱮᱱ ᱥᱴᱩᱰᱤᱭᱳ ᱨᱮ, ᱡᱮ ᱟᱞᱮ ᱡᱟᱦᱟᱸ ᱞᱟᱦᱟ ᱛᱮᱞᱮ ᱟᱲᱟᱜ ᱞᱮᱫᱟ, ᱞᱟᱦᱟᱛᱮ ᱡᱟᱦᱟᱸ ᱞᱮ ᱟᱲᱟᱜ ᱞᱮᱫᱟ ᱟᱞᱮ, ᱠᱤᱱᱛᱩ ᱚᱱᱟ ᱫᱚ ᱛᱟᱦᱮᱸ ᱠᱟᱱ ᱛᱟᱞᱮ ᱜᱮ ᱟᱞᱮᱭᱟᱜ ᱵᱷᱩᱞ, ᱟᱨ ᱚᱱᱟ ᱥᱤᱠᱟᱹᱨ ᱞᱟᱹᱜᱤᱫ ᱜᱮᱞᱮ ᱦᱮᱡ ᱠᱟᱱᱟ ᱟᱨ ᱞᱮ ᱥᱤᱠᱟᱹᱨ ᱮᱫᱟ ᱟᱨ ᱞᱮ ᱢᱚᱡᱽ ᱠᱟᱱᱟ᱾ ᱟᱪᱪᱷᱟ᱾ ᱡᱚᱛᱚ ᱦᱚᱲ ᱜᱮ ᱮᱠᱷᱚᱱ ᱱᱟᱯᱟᱭ ᱛᱮᱜᱮ ᱞᱮ ᱛᱟᱦᱮᱱ ᱠᱟᱱᱟ ᱟᱨ ᱱᱟᱯᱟᱭ ᱛᱮᱜᱮ ᱞᱮ ᱛᱟᱦᱮᱱᱟ᱾ ᱢᱟᱱᱮ ᱥᱚᱵ ᱦᱚᱲ ᱜᱮ ᱢᱟᱱᱮ ᱟᱞᱮ ᱢᱟᱱᱮ ᱡᱟᱛᱮ ᱱᱟᱯᱟᱭ ᱛᱮᱞᱮ ᱛᱟᱦᱮᱸ ᱫᱟᱲᱮᱭᱟᱜ ᱟᱨ ᱛᱟᱦᱮᱱ ᱠᱟᱱᱟᱞᱮ ᱟᱨ ᱥᱚᱵ ᱦᱚᱲ ᱠᱚ ᱢᱤᱫ ᱟᱠᱟᱫ ᱞᱮᱭᱟ᱾ ᱮᱠᱷᱚᱱ ᱫᱚ ᱟᱛᱳ ᱨᱮᱱ ᱡᱚᱛᱚ ᱦᱚᱲ ᱜᱮ ᱠᱚ ᱟᱞᱮ ᱠᱚ ᱥᱚᱦᱚᱡᱳᱜᱤᱛᱟ ᱠᱚ ᱮᱢᱟ ᱞᱮᱭᱟ᱾ ᱟᱨ ᱧᱮᱞ ᱞᱮᱭᱟ ᱠᱚ ᱥᱮ ᱩᱱᱠᱩ ᱦᱚᱸ ᱟᱞᱮ ᱞᱮ ᱧᱮᱞ ᱠᱚᱣᱟ᱾ ᱴᱷᱤᱠ, ᱴᱷᱤᱠ᱾ ᱥᱮ ᱪᱮᱫ, ᱚᱱᱠᱟ ᱵᱷᱟᱵᱽᱛᱮ ᱟᱞᱮ ᱦᱚᱸᱞᱮ ᱜᱚᱴᱟ ᱠᱮᱫᱟ᱾ ᱢᱟᱱᱮ ᱱᱚᱣᱟ ᱵᱷᱤᱰᱤᱭᱳ ᱟᱲᱟᱜ ᱠᱟᱛᱮᱫ ᱡᱟᱦᱟᱸ ᱠᱤᱪᱷᱩ ᱫᱤᱱ ᱯᱟᱨᱚᱢᱮᱱᱟ, ᱟᱨ ᱛᱮᱦᱮᱧ ᱟᱯᱮ ᱚᱱᱟᱜᱮ ᱫᱤᱥᱚᱢ ᱦᱚᱲ ᱞᱟᱹᱭ ᱯᱟᱥᱱᱟᱣ ᱥᱟᱱᱟᱭᱮᱫ ᱯᱮᱭᱟ ᱡᱮ ᱵᱟᱝᱢᱟ ᱚᱱᱟ ᱵᱷᱤᱰᱤᱭᱳ ᱠᱚ ᱟᱲᱟᱜ ᱵᱟᱲᱟ ᱠᱟᱛᱮᱫ ᱵᱮᱥ ᱠᱤᱪᱷᱩ ᱫᱤᱱ ᱡᱟᱦᱟᱸ ᱯᱟᱨᱚᱢᱮᱱᱟ, ᱟᱨ ᱛᱮᱦᱮᱧ ᱞᱮᱠᱟᱱ ᱫᱤᱱ ᱨᱮ ᱱᱚᱣᱟ ᱯᱮ ᱞᱟᱹᱭ ᱟᱠᱚ ᱠᱟᱱᱟ ᱫᱤᱥᱚᱢ ᱦᱚᱲ ᱡᱮ ᱟᱯᱮ ᱫᱚᱯᱮ ᱢᱚᱡᱽ ᱟᱠᱟᱱᱟ᱾ ᱢᱚᱡᱽ ᱠᱟᱱᱟᱞᱮ ᱟᱨ ᱱᱟᱯᱟᱭ ᱟᱠᱟᱱᱟ ᱯᱮ᱾ ᱦᱮᱸ, ᱟᱨ ᱡᱟᱦᱟᱸ ᱵᱷᱩᱞ ᱞᱮ ᱠᱟᱹᱢᱤ ᱞᱮᱫᱟ, ᱚᱱᱟ ᱠᱷᱚᱱ ᱫᱚ ᱟᱞᱮ ᱤᱠᱟᱹ ᱢᱟᱹᱡᱷᱤ ᱦᱚᱲ ᱴᱷᱮᱱ᱾ ᱟᱫᱚ ᱪᱮᱫ ᱵᱷᱩᱞ ᱯᱮ ᱠᱟᱹᱢᱤ ᱞᱮᱫᱟ? ᱵᱷᱩᱞ ᱡᱟᱦᱟᱸ ᱠᱟᱛᱷᱟ ᱞᱮ ᱢᱮᱱ ᱞᱮᱫᱟ, ᱥᱮ ᱚᱠᱚᱭ ᱦᱚᱸ ᱵᱟᱹᱱᱩᱜ ᱠᱚ ᱛᱟᱞᱮᱭᱟ ᱥᱮ ᱪᱮᱫ ᱦᱚᱸ, ᱟᱫᱚ ᱱᱤᱛ ᱫᱚ ᱮᱠᱷᱚᱱ ᱟᱞᱮ ᱡᱚᱛᱚ ᱟᱞᱮ ᱥᱚᱦᱚᱡᱳᱜᱤᱛᱟ ᱟᱞᱮ ᱠᱚ ᱮᱢᱟ ᱞᱮ ᱠᱟᱱᱟ ᱟᱨ ᱮᱢᱟ ᱞᱮᱭᱟ ᱠᱚ, ᱟᱨ ᱥᱚᱵ ᱦᱚᱲ ᱢᱤᱞᱮ ᱢᱤᱥᱮ ᱞᱮ ᱛᱟᱦᱮᱱᱟ᱾ ᱟᱫᱚ ᱚᱠᱚᱭ ᱦᱚᱸ ᱵᱟᱹᱱᱩᱜ ᱠᱚᱛᱟ ᱯᱮᱭᱟ, ᱢᱟᱱᱮ ᱪᱤᱞᱤ ᱵᱟᱹᱱᱩᱜ ᱠᱚᱛᱟ ᱯᱮᱭᱟ? ᱢᱟᱱᱮ ᱱᱤᱛ ᱫᱚ ᱡᱚᱛᱚ ᱦᱚᱲ ᱜᱮ ᱢᱮᱱᱟᱜ ᱠᱚ ᱛᱟᱞᱮᱭᱟ ᱟᱨ ᱱᱤᱛ ᱫᱚ ᱡᱚᱛᱚ ᱦᱚᱲ ᱜᱮᱠᱚ ᱛᱟᱦᱮᱱᱟ ᱤᱧ ᱥᱟᱛᱮ᱾ ᱴᱷᱤᱠ, ᱴᱷᱤᱠ᱾ ᱟᱨ ᱛᱚ ᱮᱠᱷᱚᱱ ᱫᱚ ᱱᱟᱯᱟᱭ ᱛᱮᱜᱮ ᱦᱮᱱᱟᱜ ᱞᱮᱭᱟ ᱟᱞᱮ᱾ ᱵᱩᱡᱷᱟᱹᱣ ᱠᱮᱜᱼᱟ ᱞᱤᱧ᱾ ᱴᱷᱤᱠ ᱜᱮᱭᱟ, ᱛᱚ ᱫᱤᱥᱚᱢ ᱦᱚᱲ ᱟᱸᱡᱚᱢ ᱥᱟᱸᱜᱮᱭᱮᱜᱼᱟ ᱵᱚᱱ, ᱱᱩᱭᱟᱜ ᱟᱥᱚᱞ ᱠᱟᱛᱷᱟ ᱠᱟᱱ ᱛᱟᱭᱟ ᱱᱚᱣᱟ ᱜᱮ ᱡᱮ ᱟᱞᱮ ᱱᱟᱯᱟᱭ ᱛᱮ ᱢᱮᱱᱟᱜ ᱞᱮᱭᱟ ᱱᱤᱛᱚᱜ ᱚᱱᱟ ᱟᱛᱳ ᱨᱮ᱾ ᱱᱚᱣᱟ ᱜᱮ ᱟᱡ ᱢᱮᱢᱮᱱ ᱥᱟᱱᱟᱭᱮ ᱠᱟᱱᱟ᱾ ᱦᱳᱭ, ᱟᱫᱚ ᱢᱟᱥᱮ, ᱟᱢ ᱦᱚᱧ ᱠᱩᱞᱤ ᱢᱮᱭᱟ, ᱟᱢᱟᱜ ᱩᱯᱨᱩᱢ ᱞᱟᱹᱭ ᱛᱟᱢ ᱟᱨ ᱛᱮᱦᱮᱧ ᱪᱮᱫᱟᱜ ᱯᱮ ᱦᱮᱡ ᱮᱱᱟ? ᱟᱹᱞᱤᱧᱟᱜ ᱧᱩᱛᱩᱢ ᱫᱚ ᱢᱚᱝᱜᱚᱞᱤ ᱥᱚᱨᱮᱱ ᱟᱨ ᱟᱹᱛᱩ ᱛᱟᱞᱮ ᱫᱚ ᱩᱫᱚᱭᱯᱩᱨ ᱥᱚᱫᱟᱜᱚᱨ ᱯᱟᱲᱟ᱾ ᱟᱫᱚ ᱟᱞᱮ ᱞᱮ ᱜᱚᱴᱟ ᱠᱮᱜᱼᱟ ᱱᱚᱣᱟ ᱵᱷᱟᱭᱨᱟᱞ ᱠᱟᱛᱮ ᱡᱟᱦᱟᱸ ᱞᱮ ᱢᱮᱱ ᱞᱮᱫᱟ, ᱱᱚᱝᱠᱟ ᱚᱱᱠᱟ ᱥᱚᱢᱚᱥᱥᱟ ᱦᱩᱭᱩᱜ ᱠᱟᱱ ᱛᱟᱦᱮᱱᱟ᱾ ᱟᱫᱚ ᱚᱱᱟ ᱥᱚᱢᱚᱥᱥᱟ ᱵᱟᱝ ᱦᱩᱭᱩᱜ ᱠᱟᱱᱟ, ᱟᱨ ᱞᱮ ᱢᱤᱴᱤᱝ ᱠᱮᱫᱟ, ᱜᱚᱴᱟ ᱠᱮᱫᱟᱞᱮ, ᱱᱤᱛᱚᱜ ᱫᱚ ᱡᱚᱛᱚ ᱦᱚᱲ ᱜᱮᱞᱮ ᱢᱚᱡᱽ ᱠᱟᱱᱟ᱾ ᱢᱟᱹᱡᱷᱤ ᱯᱟᱨᱟᱱᱤᱠ ᱦᱚᱸ ᱡᱚᱛᱚ ᱜᱮ ᱱᱤᱛᱚᱜ ᱫᱚᱠᱚ ᱛᱤᱸᱜᱩ ᱟᱠᱟᱱᱟ ᱥᱮ ᱢᱮᱱᱟᱜ ᱠᱚᱜᱮᱭᱟ᱾ ᱟᱫᱚ ᱚᱱᱟ ᱵᱷᱩᱞ ᱞᱮ ᱠᱚᱨᱟᱣ ᱞᱮᱫᱟ, ᱚᱱᱟ ᱨᱮᱭᱟᱜ ᱤᱠᱟᱹ ᱞᱮ ᱠᱷᱚᱡᱚᱜ ᱠᱟᱱᱟ᱾ ᱱᱚᱣᱟ ᱫᱚ ᱢᱟᱱᱮ ᱡᱚᱛᱚ ᱜᱮ ᱱᱤᱛᱚᱜ ᱫᱚ ᱛᱤᱸᱜᱩ ᱨᱮᱰᱤᱭᱮᱱᱟ ᱠᱚ᱾ ᱥᱚᱢᱚᱥᱥᱟ ᱫᱚ ᱦᱩᱭᱩᱜ ᱠᱟᱱ ᱛᱟᱦᱮᱱ ᱜᱮᱭᱟ, ᱟᱫᱚ ᱱᱤᱛᱚᱜ ᱫᱚ ᱡᱚᱛᱚ ᱞᱮ ᱢᱤᱞ ᱠᱟᱱᱟ, ᱴᱷᱤᱠ, ᱴᱷᱤᱠ᱾ ᱥᱚᱵ ᱠᱩᱥᱤ ᱨᱟᱹᱥᱠᱟᱹ ᱛᱮᱜᱮ ᱯᱟᱨᱚᱢᱚᱜ ᱠᱟᱱᱟ᱾ ᱴᱷᱤᱠ᱾ ᱚᱱᱟ ᱠᱟᱛᱷᱟ ᱜᱮ ᱢᱮᱱ ᱠᱟᱛᱮ ᱢᱩᱪᱟᱹᱫ᱾ ᱴᱷᱤᱠ᱾ ᱛᱚ ᱟᱭᱢᱟ ᱥᱟᱨᱦᱟᱣ, ᱥᱟᱶᱛᱮ ᱟᱵᱮᱱ ᱦᱚᱸ ᱨᱟᱹᱥᱠᱟᱹᱭ ᱵᱩᱡᱷᱟᱹᱣᱮᱜᱼᱟ ᱡᱮ ᱥᱳᱥᱟᱞ ᱢᱤᱰᱤᱭᱟ ᱨᱮ ᱱᱩᱠᱤᱱᱟᱜ ᱫᱩᱠ ᱟᱲᱟᱜ ᱠᱟᱛᱮᱫ ᱥᱟᱹᱨᱤᱜᱮ ᱡᱟᱹᱱᱤᱡ ᱚᱸᱰᱮᱱ ᱠᱚ ᱜᱩᱱᱤ ᱜᱩᱨᱤᱵ, ᱚᱸᱰᱮᱱ ᱠᱚ ᱢᱟᱹᱱᱟᱱ ᱦᱚᱲ ᱠᱚ ᱥᱟᱹᱨᱤ ᱜᱮᱠᱚ ᱩᱭᱦᱟᱹᱨ ᱵᱷᱟᱵᱽᱱᱟ ᱠᱮᱜᱼᱟ ᱟᱨ ᱱᱚᱣᱟ ᱪᱮᱛᱟᱱ ᱨᱮᱠᱚ ᱟᱪᱟᱨ ᱵᱤᱪᱟᱹᱨ ᱠᱮᱜᱼᱟ ᱟᱨ ᱦᱚᱭᱛᱳ ᱠᱚ ᱫᱩᱲᱩᱵ ᱛᱤᱸᱜᱩ ᱟᱫᱟ ᱟᱨ ᱱᱩᱠᱤᱱ ᱵᱟᱝᱢᱟ ᱠᱚ ᱟᱯᱱᱟᱨ ᱟᱠᱟᱫ ᱠᱤᱱᱟᱹ ᱟᱨ ᱠᱚ ᱢᱚᱡᱽ ᱟᱠᱟᱱᱟ᱾ ᱱᱚᱣᱟ ᱜᱮ ᱟᱠᱚᱣᱟᱜ ᱢᱮᱱ᱾ ᱛᱚ ᱥᱟᱶᱛᱟ ᱮᱵᱷᱮᱱ ᱡᱟᱦᱟᱸ ᱠᱟᱛᱷᱟ ᱩᱱ ᱥᱚᱢᱚᱭᱮ ᱢᱮᱱ ᱞᱮᱜᱼᱟ, ᱚᱱᱟ ᱟᱛᱳ ᱨᱮᱱ ᱜᱩᱱᱤ ᱜᱩᱨᱤᱵ ᱠᱚ ᱡᱮ ᱡᱩᱛᱩᱜ ᱢᱟ, ᱢᱚᱡᱚᱜ ᱢᱟ, ᱟᱨ ᱱᱟᱯᱟᱭ ᱠᱟᱜ ᱢᱟᱵᱚᱱ, ᱟᱨ ᱥᱟᱶᱛᱟ ᱮᱵᱷᱮᱱ ᱦᱚᱸ ᱪᱤᱠᱟᱹᱲ ᱠᱟᱜ ᱞᱟᱹᱜᱤᱫ ᱜᱮ ᱜᱚᱴᱟ ᱫᱩᱱᱤᱭᱟᱹ ᱨᱮ ᱱᱚᱝᱠᱟᱱ ᱠᱟᱛᱷᱟ ᱠᱚᱭ ᱥᱚᱫᱚᱨ ᱛᱟᱵᱚᱱᱟ᱾ ᱡᱟᱦᱟᱸᱭ ᱜᱮᱠᱚ ᱫᱩᱠ ᱟᱠᱟᱱ, ᱟᱱᱟᱴ ᱟᱠᱟᱱ, ᱠᱚᱥᱴᱚᱜ ᱠᱟᱱ, ᱡᱩᱛ ᱟᱵᱚᱱ, ᱢᱚᱪᱚᱜ ᱟᱵᱚᱱ᱾ ᱛᱚ ᱤᱧ ᱦᱚᱸᱧ ᱥᱟᱨᱦᱟᱣ ᱠᱚᱣᱟ ᱱᱚᱣᱟ ᱥᱟᱶᱛᱟ ᱮᱵᱷᱮᱱ ᱥᱴᱩᱰᱤᱭᱳ ᱠᱷᱚᱡ ᱜᱮ, ᱱᱩᱠᱤᱱ ᱡᱟᱦᱟᱸ ᱫᱩᱠ ᱠᱟᱛᱷᱟ ᱠᱤᱱ ᱞᱟᱹᱭ ᱞᱮᱜᱼᱟ, ᱡᱟᱦᱟᱸ ᱦᱤᱞᱳᱜ ᱠᱤᱱ ᱦᱮᱡ ᱞᱮᱱ, ᱚᱱᱟ ᱦᱤᱞᱳᱜ ᱦᱚᱸ ᱥᱟᱶᱛᱟ ᱮᱵᱷᱮᱱ ᱦᱚᱸᱭ ᱟᱸᱥ ᱞᱮᱱᱟ ᱡᱮ ᱢᱟ ᱱᱩᱠᱤᱱ ᱡᱮᱢᱚᱱ ᱱᱚᱰᱮ ᱠᱷᱚᱡ ᱥᱮᱱ ᱠᱟᱛᱮᱫ ᱟᱫᱚ ᱠᱤᱱ ᱱᱟᱯᱟᱭ ᱨᱩᱣᱟᱹᱲᱚᱜ ᱢᱟ, ᱢᱚᱪᱚᱜ ᱢᱟ, ᱥᱮ ᱚᱸᱰᱮᱱ ᱠᱚ ᱜᱩᱱᱤ ᱜᱩᱨᱤᱵ ᱠᱚᱦᱚᱸ ᱩᱭᱦᱟᱹᱨ ᱵᱷᱟᱵᱽᱱᱟ ᱠᱟᱛᱮᱫ ᱱᱚᱣᱟ ᱡᱩᱛ ᱛᱟᱵᱚᱱ ᱯᱮ, ᱢᱚᱡᱽ ᱠᱟᱜ ᱯᱮ᱾ ᱛᱚ ᱱᱚᱣᱟ ᱥᱴᱩᱰᱤᱭᱳ ᱠᱷᱚᱡ ᱜᱮ ᱥᱟᱶᱛᱟ ᱮᱵᱷᱮᱱ ᱦᱚᱸᱭ ᱢᱮᱱᱮᱜᱼᱟ, ᱚᱱᱟ ᱡᱟᱦᱟᱸ ᱩᱫᱚᱭᱯᱩᱨ ᱥᱚᱫᱟᱜᱚᱨ ᱯᱟᱲᱟ ᱟᱛᱳ ᱨᱮᱱ ᱟᱛᱳ ᱢᱚᱬᱮ ᱦᱚᱲ, ᱢᱟᱹᱡᱷᱤ ᱵᱟᱵᱟ, ᱯᱟᱨᱟᱱᱤᱠ ᱵᱟᱵᱟ, ᱵᱷᱚᱫᱽᱫᱚ ᱵᱟᱵᱟ, ᱜᱚᱰᱮᱛ ᱵᱟᱵᱟ, ᱡᱟᱦᱟᱸᱭ ᱠᱚᱜᱮ ᱢᱮᱱᱟᱜ ᱯᱮ, ᱥᱟᱱᱟᱢ ᱜᱩᱱᱤ ᱜᱩᱨᱤᱵ ᱠᱚ ᱟᱭᱢᱟᱧ ᱥᱟᱨᱦᱟᱣ ᱯᱮᱭᱟ ᱡᱮ ᱛᱮᱦᱮᱧ ᱱᱩᱠᱤᱱ ᱯᱮ ᱟᱯᱱᱟᱨ ᱟᱠᱟᱫ ᱠᱤᱱᱟ ᱟᱨ ᱯᱮ ᱱᱟᱯᱟᱭ ᱟᱠᱟᱫ ᱠᱤᱱᱟ᱾ ᱟᱨ ᱡᱟᱭᱡᱩᱜᱽ ᱱᱟᱯᱟᱭ ᱛᱟᱦᱮᱱ ᱯᱮ, ᱡᱤᱭᱟᱹᱲ ᱛᱟᱦᱮᱱ ᱯᱮ᱾ ᱱᱩᱠᱤᱱ ᱦᱚᱸ ᱫᱩᱠ ᱠᱟᱛᱷᱟ ᱞᱟᱹᱭ ᱞᱟᱹᱜᱤᱫ ᱡᱮᱢᱚᱱ ᱥᱟᱶᱛᱟ ᱮᱵᱷᱮᱱ ᱴᱷᱮᱱ ᱦᱤᱡᱩᱜ ᱵᱟᱝ ᱦᱩᱭᱩᱜ ᱛᱟᱹᱠᱤᱱ᱾ ᱟᱨ ᱡᱟᱦᱟᱸᱭ ᱠᱚᱦᱚᱸ ᱫᱤᱥᱚᱢ ᱨᱮᱱ ᱥᱟᱱᱟᱢ ᱢᱟᱹᱡᱷᱤ ᱥᱮ ᱟᱹᱛᱩ ᱢᱚᱬᱮ ᱦᱚᱲ ᱠᱚᱦᱚᱸ ᱱᱚᱝᱠᱟ ᱜᱮ ᱡᱮᱢᱚᱱ ᱱᱟᱯᱟᱭ ᱛᱮ ᱥᱩᱠ ᱛᱮ ᱥᱩᱞᱩᱠ ᱛᱮᱜᱮ ᱟᱵᱚᱨᱮᱱ ᱢᱟᱹᱡᱷᱤ ᱦᱚᱯᱚᱱ ᱠᱚᱵᱚᱱ ᱫᱚᱦᱚ ᱫᱟᱲᱮᱭᱟᱠᱚ᱾ ᱛᱚ ᱟᱭᱢᱟ ᱥᱟᱨᱦᱟᱣ, ᱟᱹᱰᱤ ᱨᱟᱹᱥᱠᱟᱹ ᱵᱩᱡᱷᱟᱹᱣ ᱮᱱᱟ᱾ ᱚᱸᱰᱮᱱ ᱠᱚ ᱜᱩᱱᱤ ᱜᱩᱨᱤᱵ, ᱚᱸᱰᱮᱱ ᱠᱚ ᱢᱟᱹᱡᱷᱤ ᱢᱚᱬᱮ ᱦᱚᱲ ᱱᱚᱣᱟ ᱯᱮ ᱡᱩᱛ ᱠᱮᱜᱼᱟ, ᱱᱟᱯᱟᱭ ᱠᱮᱜᱼᱟ ᱯᱮ᱾ ᱟᱨ ᱡᱟᱭᱡᱩᱜᱽ ᱱᱩᱠᱤᱱ ᱦᱚᱸ ᱟᱯᱮᱭᱟᱜ ᱛᱟᱨᱟ ᱯᱷᱟᱹᱠᱲᱟᱹ ᱫᱟᱯᱟᱞ ᱨᱮ, ᱟᱯᱮᱭᱟᱜ ᱩᱢᱩᱞ ᱨᱮᱜᱮ ᱫᱚᱦᱚ ᱠᱟᱹᱠᱤᱱ ᱯᱮ ᱵᱟᱲᱮ᱾ ᱟᱨ ᱱᱚᱝᱠᱟᱱᱟᱜ ᱯᱮ ᱠᱟᱹᱢᱤ ᱫᱟᱲᱮᱭᱟᱜ ᱛᱮ ᱥᱟᱶᱛᱟ ᱮᱵᱷᱮᱱ ᱦᱚᱸ ᱚᱱᱛᱚᱨ ᱡᱟᱯᱟᱜ ᱠᱷᱚᱡ ᱟᱭᱢᱟ ᱥᱟᱨᱦᱟᱣ ᱟᱨ ᱡᱚᱦᱟᱨ ᱮ ᱪᱟᱞ ᱟᱯᱮᱭᱟ᱾ ᱛᱚ ᱛᱟᱭᱚᱢ ᱫᱟᱨᱟᱢ ᱡᱩᱫᱤ ᱥᱟᱹᱨᱤᱜᱮ ᱱᱚᱝᱠᱟᱱᱟᱜ ᱠᱟᱛᱷᱟ ᱠᱚ ᱛᱟᱦᱮᱱ ᱛᱟᱵᱚᱱᱟ, ᱚᱱᱠᱟᱱᱟᱜ ᱢᱚᱡᱟᱜ, ᱡᱩᱛᱩᱜᱼᱟᱜ ᱥᱮ ᱟᱨᱚ ᱱᱚᱝᱠᱟᱱᱟᱜ ᱟᱹᱰᱤᱜᱟᱱ ᱟᱹᱭᱞᱟᱹ ᱯᱟᱹᱭᱞᱟᱹ ᱠᱟᱛᱷᱟ ᱠᱚ, ᱥᱟᱶᱛᱟ ᱮᱵᱷᱮᱱ ᱱᱤᱦᱟᱹᱛᱤ ᱢᱮᱱᱟᱭᱟ᱾ ᱜᱚᱴᱟ ᱜᱮ ᱫᱟᱬᱟᱱ ᱠᱟᱱᱟ, ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱛᱨᱤᱯᱩᱨᱟ, ᱟᱫᱟᱨᱥ ᱥᱴᱮᱴ ᱨᱮᱦᱚᱸ ᱱᱚᱝᱠᱟ ᱟᱵᱚᱭ ᱪᱟᱞᱟᱜ ᱠᱟᱱ ᱜᱮᱭᱟ᱾ ᱥᱩᱫᱷᱩ ᱵᱮᱝᱜᱚᱞ ᱨᱮᱱ ᱠᱟᱱᱟᱭ, ᱵᱮᱝᱜᱚᱞ ᱥᱩᱢᱩᱝ ᱫᱚ ᱵᱟᱝ, ᱢᱮᱱᱠᱷᱟᱱ ᱟᱵᱚ ᱢᱟ ᱥᱩᱨ ᱨᱮᱱ ᱠᱟᱱ ᱜᱮᱭᱟ ᱯᱮ, ᱵᱮᱥᱤ ᱥᱟᱺᱜᱤᱧ ᱨᱮᱱ ᱫᱚ ᱵᱟᱝ ᱠᱟᱱᱟ ᱯᱮ᱾ ᱡᱚᱛᱚ ᱦᱚᱲ ᱜᱮ ᱥᱟᱶᱛᱟ ᱮᱵᱷᱮᱱ ᱫᱚ ᱱᱮᱣᱛᱟ ᱫᱟᱲᱮᱭᱟᱭᱟ ᱯᱮ᱾ ᱚᱠᱟ ᱨᱮᱦᱚᱸ ᱵᱟᱝ ᱥᱮᱱ ᱦᱚᱲ ᱫᱚ ᱵᱟᱝ ᱠᱟᱱᱟ, ᱢᱮᱱᱠᱷᱟᱱ ᱮᱰᱵᱷᱟᱱᱥ ᱴᱟᱭᱤᱢ ᱟᱛᱮᱫ ᱟᱭᱟᱜ ᱡᱟᱦᱟᱸ ᱨᱩᱞ ᱨᱮᱜᱩᱞᱮᱥᱚᱱ ᱠᱟᱱᱟ, ᱡᱟᱦᱟᱸ ᱞᱮᱠᱟ ᱵᱷᱟᱵᱮ ᱩᱱᱤ ᱱᱮᱣᱛᱟᱭᱮ ᱫᱚᱨᱠᱟᱨ, ᱡᱟᱦᱟᱸ ᱞᱮᱠᱟ ᱵᱷᱟᱵᱮ ᱩᱱᱤ ᱪᱤᱴᱷᱤ ᱥᱟᱠᱟᱢ ᱮᱢᱟᱭ ᱫᱚᱨᱠᱟᱨ, ᱡᱟᱦᱟᱸ ᱞᱮᱠᱟ ᱟᱭᱟᱜ ᱯᱨᱚᱥᱮᱥ ᱠᱟᱱᱟ, ᱠᱨᱟᱭᱴᱮᱨᱤᱭᱟ ᱠᱟᱱᱟ, ᱱᱚᱣᱟ ᱟᱫᱷᱟᱨ ᱛᱮᱯᱮ ᱱᱮᱣᱛᱟ ᱞᱟᱭ ᱠᱷᱟᱡ ᱱᱤᱦᱟᱹᱛᱤ ᱥᱟᱶᱛᱟ ᱮᱵᱷᱮᱱᱮ ᱪᱟᱞᱟᱜᱼᱟ᱾ ᱠᱟᱨᱚᱱ ᱥᱟᱶᱛᱟ ᱮᱵᱷᱮᱱ ᱨᱮᱫᱚ ᱡᱟᱹᱥᱛᱤ ᱜᱨᱟᱣᱩᱱᱰ ᱡᱤᱨᱳ ᱨᱮᱱᱟᱜ ᱱᱤᱭᱩᱡᱽ ᱜᱮ ᱦᱤᱡᱩᱜᱼᱟ᱾ ᱟᱨ ᱯᱨᱚᱛᱷᱚᱢ ᱠᱷᱚᱡ ᱜᱮ ᱥᱟᱶᱛᱟ ᱮᱵᱷᱮᱱ ᱫᱚ ᱥᱚᱵ ᱥᱚᱢᱚᱭ ᱦᱚᱲᱟᱜ ᱫᱩᱠ ᱨᱮ ᱥᱩᱠ ᱨᱮ ᱧᱤᱨ ᱥᱩᱨᱩᱜ ᱜᱮᱭ ᱵᱟᱲᱟᱭᱟ᱾ ᱟᱨ ᱟᱭᱟᱜ ᱢᱟᱭᱟᱝ ᱨᱮᱦᱚᱸ ᱯᱟᱞᱮᱱ ᱠᱤᱪᱷᱩ ᱨᱮᱦᱚᱸ ᱱᱚᱝᱠᱟᱱᱟᱜ ᱫᱩᱞᱟᱹᱲ ᱟᱨ ᱛᱮᱛᱟᱝ ᱢᱮᱱᱟᱜᱼᱟ ᱥᱟᱶᱛᱟ ᱞᱟᱹᱜᱤᱫ᱾ ᱛᱚ ᱚᱱᱟ ᱠᱟᱨᱚᱱ ᱛᱮ ᱟᱞᱚᱵᱚᱱ ᱵᱷᱟᱹᱵᱤ ᱢᱟ ᱡᱮ ᱥᱟᱶᱛᱟ ᱮᱵᱷᱮᱱ ᱵᱟᱭ ᱪᱟᱞᱟᱜᱼᱟ, ᱱᱤᱦᱟᱹᱛᱤᱭ ᱪᱟᱞᱟᱜᱼᱟ, ᱢᱮᱱᱠᱷᱟᱱ ᱟᱭᱟᱜ ᱡᱟᱦᱟᱸ ᱱᱮᱣᱛᱟ ᱨᱮᱱᱟᱜ ᱠᱨᱟᱭᱴᱮᱨᱤᱭᱟ, ᱱᱚᱣᱟ ᱯᱷᱩᱞᱯᱷᱤᱞ ᱞᱮᱠᱷᱟᱱ ᱟᱨᱟᱢ ᱥᱮ ᱪᱟᱞᱟᱜᱼᱟ᱾ ᱛᱚ ᱟᱹᱞᱤᱧ ᱜᱮᱞᱤᱧ ᱢᱮᱱ ᱦᱚᱪᱚᱭᱮᱫᱟ ᱡᱮ ᱟᱹᱞᱤᱧ ᱡᱟᱦᱟᱸ ᱞᱤᱧ ᱠᱚᱨᱟᱣ ᱠᱟᱫᱟ ᱵᱷᱩᱞ, ᱛᱚ ᱚᱱᱟ ᱵᱷᱩᱞ ᱨᱮ ᱟᱹᱞᱤᱧ ᱟᱯᱮ ᱴᱷᱮᱱ ᱥᱟᱱᱟᱢ ᱦᱚᱲ ᱴᱷᱮᱱ ᱠᱷᱚᱱ ᱤᱠᱟᱹ ᱞᱤᱧ ᱠᱷᱚᱡᱚᱜ ᱠᱟᱱᱟ᱾ ᱢᱟᱱᱮ ᱡᱟᱦᱟᱸ ᱟᱹᱛᱩ 16 ᱟᱱᱟ? ᱦᱮᱸ, ᱡᱟᱦᱟᱸ ᱟᱹᱞᱤᱧ ᱵᱷᱩᱞ ᱞᱤᱧ ᱢᱮᱱ ᱞᱮᱫᱟ, ᱚᱱᱟ ᱵᱷᱩᱞ ᱛᱚ ᱟᱹᱞᱤᱧ ᱢᱟᱱᱮ ᱟᱹᱛᱩ 16 ᱟᱱᱟ ᱴᱷᱮᱱ ᱠᱷᱚᱱ ᱠᱷᱚᱢᱟ ᱞᱤᱧ ᱠᱷᱚᱡᱚᱜ ᱠᱟᱱᱟ᱾ ᱴᱷᱤᱠ᱾ ᱟᱵᱮᱱ ᱡᱟᱦᱟᱱᱟᱜ ᱵᱮᱱ ᱢᱮᱱᱟ? ᱵᱟᱹᱞᱤᱧ ᱢᱮᱱᱟ᱾ ᱴᱷᱤᱠ᱾ ᱛᱚ ᱫᱤᱥᱚᱢ ᱦᱚᱲ ᱠᱚ, ᱥᱟᱹᱨᱤᱜᱮ ᱚᱠᱟ ᱴᱷᱮᱡ ᱪᱚᱝ ᱟᱜᱚᱞ ᱰᱤᱜᱚᱞ ᱞᱮᱱ, ᱚᱠᱟ ᱴᱷᱮᱡ ᱪᱚᱝ ᱪᱮᱠᱟ ᱞᱮᱱ, ᱢᱮᱱᱠᱷᱟᱱ ᱱᱤᱛᱚᱜ ᱟᱹᱠᱤᱱ ᱜᱮ ᱵᱟᱝᱢᱟ ᱠᱤᱱ ᱵᱷᱩᱞ ᱞᱮᱜᱼᱟ, ᱱᱚᱣᱟ ᱠᱟᱛᱷᱟ ᱠᱤᱱ ᱞᱟᱹᱭᱮᱜᱼᱟ᱾ ᱟᱨ ᱱᱚᱣᱟ ᱞᱟᱹᱜᱤᱫ ᱤᱠᱟᱹ ᱠᱤᱱ ᱠᱷᱚᱡᱚᱜ ᱠᱟᱱᱟ᱾ ᱟᱭᱢᱟ ᱥᱟᱨᱦᱟᱣ ᱫᱤᱥᱚᱢ ᱦᱚᱲ ᱠᱚ᱾ ᱡᱟᱦᱟᱸᱭ ᱢᱟᱹᱱᱢᱤ ᱵᱷᱩᱞ ᱞᱮᱠᱷᱟᱱ ᱤᱠᱟᱹ ᱢᱟ ᱢᱮᱱᱟᱜ ᱜᱮᱭᱟ, ᱦᱟᱹᱛᱤ ᱠᱚ ᱞᱮᱸᱡᱮᱫᱚᱜ ᱠᱟᱱᱟ, ᱞᱮᱸᱡᱮᱫᱚᱜ ᱠᱟᱱᱟ ᱯᱩᱱ ᱠᱟᱴᱟ ᱡᱟᱦᱟᱸᱭᱟᱜ ᱢᱮᱱᱟᱜ ᱛᱟᱠᱚᱣᱟ᱾ ᱯᱩᱱ ᱠᱟᱴᱟ ᱦᱟᱹᱛᱤ ᱞᱮᱸᱡᱮᱫ ᱞᱮᱱᱠᱷᱟᱱ ᱵᱟᱨ ᱠᱟᱴᱟ ᱢᱟᱹᱱᱢᱤ ᱪᱮᱫᱟᱜ ᱵᱟᱢ ᱞᱮᱸᱡᱮᱫᱚᱜᱼᱟ? ᱟᱫᱚ ᱯᱟᱞᱮᱱ ᱱᱩᱠᱤᱱ ᱦᱚᱸ ᱚᱠᱟ ᱴᱷᱮᱱ ᱠᱤᱱ ᱞᱮᱸᱡᱮᱫ ᱞᱮᱱᱟ ᱥᱮ ᱪᱮᱫ ᱠᱤᱱ ᱵᱷᱩᱞ ᱞᱮᱜᱼᱟ, ᱚᱱᱟ ᱵᱷᱩᱞ ᱫᱚ ᱡᱟᱦᱟᱸ ᱨᱮᱠᱚ ᱢᱤᱢᱟᱝᱥᱟᱭᱟ, ᱡᱟᱦᱟᱸ ᱨᱮᱠᱚ ᱵᱤᱪᱟᱹᱨᱟ, ᱚᱱᱟ ᱢᱟ ᱚᱸᱰᱮᱱᱟᱜ ᱡᱟᱭᱜᱟ ᱠᱟᱱᱟ, ᱢᱮᱱᱠᱷᱟᱱ ᱟᱹᱠᱤᱱ ᱠᱤᱱ ᱞᱟᱹᱭᱮᱜᱼᱟ, ᱚᱱᱟ ᱫᱚ ᱟᱞᱮ ᱞᱮ ᱥᱚᱢᱟᱫᱷᱟᱱ ᱟᱠᱟᱫᱟ, ᱡᱩᱛ ᱟᱠᱟᱫᱟᱞᱮ᱾ ᱛᱚ ᱴᱷᱤᱠ ᱜᱮᱭᱟ, ᱢᱟ ᱱᱚᱣᱟ ᱜᱨᱟᱣᱩᱱᱰ ᱡᱤᱨᱳ ᱨᱮᱱᱟᱜ ᱨᱤᱯᱳᱨᱴ ᱛᱮᱦᱮᱧ ᱥᱟᱶᱛᱟ ᱮᱵᱷᱮᱱ ᱵᱟᱭ ᱟᱹᱜᱩ ᱫᱟᱲᱮᱭᱟᱫᱟ᱾ ᱥᱴᱩᱰᱤᱭᱳ ᱨᱮᱜᱮ ᱱᱚᱣᱟ ᱮᱛᱚᱦᱚᱵ ᱞᱮᱱᱟ, ᱥᱴᱩᱰᱤᱭᱳ ᱨᱮᱜᱮ ᱢᱩᱪᱟᱹᱫ ᱮᱱᱟ᱾ ᱟᱨ ᱛᱟᱭᱚᱢ ᱫᱟᱨᱟᱢ ᱚᱸᱰᱮᱱ ᱠᱚ ᱜᱩᱱᱤ ᱜᱩᱨᱤᱵ ᱠᱚ, ᱚᱸᱰᱮᱱ ᱠᱚ ᱡᱟᱦᱟᱸ ᱛᱤᱱᱟᱹᱜ ᱢᱮᱱᱟᱜ ᱠᱚᱣᱟ ᱟᱹᱛᱩ ᱢᱚᱬᱮ ᱦᱚᱲ ᱠᱚ, ᱡᱩᱫᱤ ᱥᱟᱹᱨᱤᱜᱮ ᱥᱟᱶᱛᱟ ᱮᱵᱷᱮᱱ ᱱᱮᱣᱛᱟ ᱥᱟᱱᱟ ᱵᱚᱱᱟ ᱥᱮ ᱡᱮ ᱠᱳᱱᱳ ᱡᱟᱭᱜᱟ ᱨᱮᱱ ᱜᱮ ᱱᱮᱣᱛᱟ ᱨᱮᱱᱟᱜ ᱥᱚᱴᱷᱤᱠ ᱠᱨᱟᱭᱴᱮᱨᱤᱭᱟ ᱛᱟᱞᱟᱛᱮ ᱥᱟᱶᱛᱟ ᱮᱵᱷᱮᱱ ᱱᱤᱦᱟᱹᱛᱤ ᱪᱟᱞᱟᱜᱼᱟ᱾ ᱦᱳᱭ ᱢᱟ, ᱥᱟᱱᱟᱢ ᱠᱚ ᱟᱭᱢᱟ ᱥᱟᱨᱦᱟᱣ᱾ ᱟᱨ ᱚᱸᱰᱮᱱ ᱠᱚ ᱢᱟᱹᱞᱤᱠ ᱢᱚᱬᱮ ᱦᱚᱲ ᱠᱚᱦᱚᱸ, ᱟᱨ ᱱᱩᱠᱤᱱ ᱠᱚᱦᱚᱸ ᱡᱩᱛ ᱮᱱᱟ ᱠᱤᱱ, ᱱᱟᱯᱟᱭ ᱮᱱᱟ ᱠᱤᱱ, ᱱᱚᱣᱟ ᱞᱟᱹᱜᱤᱫ ᱱᱩᱠᱤᱱ ᱦᱚᱸ ᱥᱟᱨᱦᱟᱣ ᱵᱟᱲᱟᱭ ᱦᱚᱪᱚ ᱠᱟᱛᱮ ᱛᱮᱦᱮᱧᱟᱜ ᱡᱟᱦᱟᱸ ᱱᱚᱣᱟ ᱱᱤᱭᱩᱡᱽ ᱱᱚᱰᱮ ᱜᱤᱧ ᱠᱮᱪᱮᱫᱮᱜᱼᱟ᱾ ᱦᱳᱭ ᱢᱟ, ᱥᱟᱱᱟᱢ ᱠᱚ ᱡᱚᱦᱟᱨ ᱜᱮ᱾ ᱡᱚᱦᱟᱨ᱾ ᱡᱚᱦᱟᱨ, ᱡᱚᱦᱟᱨ᱾